उसकी जांच हेतु एसडीपीओ साहेबगंज के नेतृत्व में ᱛᱚ ᱭᱟᱨ ᱜᱟᱛᱮ ᱠᱚ, ᱟᱨᱦᱚᱸ ᱢᱤᱫ ᱵᱷᱤᱰᱤᱭᱳ ᱨᱮᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱩᱡᱽᱜᱩᱰᱩ ᱭᱩᱴᱩᱵᱽ ᱪᱮᱱᱮᱞ ᱥᱮᱫ ᱠᱷᱚᱱ᱾ ᱛᱚ ᱭᱟᱨ ᱜᱟᱛᱮ ᱠᱚ, ᱛᱮᱦᱮᱧᱟᱜ ᱵᱷᱤᱰᱤᱭᱳ ᱫᱚᱧ ᱞᱟᱹᱭ ᱯᱮᱭᱟ, ᱛᱮᱦᱮᱧᱟᱜ ᱵᱷᱤᱰᱤᱭᱳ ᱨᱮᱫᱚᱧ ᱵᱟᱲᱟᱭ ᱦᱚᱪᱚ ᱯᱮᱭᱟ ᱡᱮ ᱵᱚᱞᱮ ᱟᱵᱚ ᱥᱟᱱᱛᱟᱞ ᱥᱚᱢᱟᱡᱽ ᱨᱮ, ᱥᱟᱱᱛᱟᱞ ᱯᱟᱨᱜᱟᱱᱟ ᱨᱮ ᱛᱤᱱᱟᱹᱜ ᱜᱟᱱ ᱠᱩᱲᱤ ᱠᱚᱲᱟ ᱟᱛᱳ ᱴᱚᱞᱟ ᱠᱚᱨᱮ ᱢᱮᱱᱟᱜ ᱠᱚᱣᱟ, ᱟᱛᱳ ᱰᱤᱦᱟᱹᱛ ᱠᱚᱨᱮ ᱢᱮᱱᱟᱜ ᱠᱚᱣᱟ, ᱱᱟᱦᱟᱜ ᱟᱭᱢᱟ ᱜᱟᱱ ᱠᱩᱲᱤ ᱠᱚᱲᱟ ᱜᱮ ᱱᱚᱝᱠᱟᱱᱟᱜ ᱵᱷᱤᱰᱤᱭᱳ ᱠᱚ ᱵᱮᱱᱟᱣᱮᱫ ᱠᱟᱱᱟ, ᱡᱟᱦᱟᱸ ᱫᱚ ᱡᱮ ᱠᱩᱲᱤ ᱠᱚᱲᱟ ᱟᱛᱳ ᱴᱚᱞᱟ ᱨᱮᱠᱚ ᱥᱟᱵᱮᱫ ᱠᱚᱣᱟ ᱡᱚᱠᱷᱚᱱ ᱠᱷᱟᱡ ᱜᱮ, ᱥᱮ ᱟᱥᱮ ᱯᱟᱥᱮ ᱵᱟᱹᱭᱦᱟᱹᱲ ᱠᱚᱨᱮ, ᱠᱷᱮᱛ ᱠᱚᱨᱮ, ᱡᱟᱦᱟᱸ ᱠᱚᱨᱮ ᱠᱚ ᱥᱟᱵᱮᱫ ᱠᱚᱣᱟ, ᱥᱟᱵ ᱠᱟᱛᱮ ᱱᱟᱦᱟᱜ ᱵᱟᱹᱭᱥᱤ ᱵᱤᱪᱟᱹᱨ ᱨᱮᱠᱚ ᱫᱩᱲᱩᱵ ᱮᱫ ᱠᱚᱣᱟ᱾ ᱟᱨ ᱩᱱ ᱚᱠᱛᱚ ᱨᱮᱱᱟᱜ ᱡᱟᱦᱟᱸ ᱫᱚ ᱵᱷᱤᱰᱤᱭᱳ ᱠᱞᱤᱯ ᱵᱮᱱᱟᱣ ᱠᱟᱛᱮ ᱱᱟᱦᱟᱜ ᱥᱳᱥᱟᱞ ᱢᱤᱰᱤᱭᱟ ᱨᱮᱠᱚ ᱟᱯᱞᱳᱰ ᱮᱫ ᱠᱟᱱᱟ᱾ ᱦᱮᱸ ᱜᱟᱛᱮ ᱠᱚ, ᱱᱩᱠᱩ ᱞᱟᱹᱜᱤᱫ ᱛᱮ ᱟᱹᱰᱤ ᱢᱟᱨᱟᱝ ᱠᱷᱟᱛᱨᱟ ᱢᱟᱸᱰᱨᱟᱜ ᱠᱟᱱᱟ᱾ ᱦᱮᱸ ᱜᱟᱛᱮ ᱠᱚ, ᱡᱟᱦᱟᱸᱭ ᱜᱮ ᱠᱩᱲᱤ ᱠᱚᱲᱟ ᱱᱚᱝᱠᱟᱱᱟᱜ ᱵᱷᱤᱰᱤᱭᱳ ᱯᱮ ᱟᱯᱞᱳᱰ ᱮᱫ ᱠᱟᱱᱟ, ᱤᱧ ᱱᱚᱣᱟ ᱵᱷᱤᱰᱤᱭᱳ ᱢᱟᱫᱽᱫᱷᱚᱢ ᱛᱮᱧ ᱵᱟᱲᱟᱭ ᱦᱚᱪᱚᱭᱮᱫ ᱯᱮᱭᱟ ᱡᱮ ᱱᱚᱝᱠᱟᱱᱟᱜ ᱵᱷᱤᱰᱤᱭᱳ ᱫᱚ ᱥᱳᱥᱟᱞ ᱢᱤᱰᱤᱭᱟ ᱨᱮᱫᱚ ᱟᱞᱚᱯᱮ ᱟᱯᱞᱳᱰ ᱵᱟᱲᱟᱭᱟ᱾ ᱦᱮᱸ ᱜᱟᱛᱮ ᱠᱚ, ᱱᱩᱠᱩ ᱡᱟᱦᱟᱸᱭ ᱠᱚ ᱟᱯᱞᱳᱰ ᱮᱫ ᱠᱟᱱᱟ ᱱᱚᱣᱟ ᱠᱚ ᱟᱡᱮ ᱵᱟᱡᱮ ᱵᱷᱤᱰᱤᱭᱳ, ᱛᱚ ᱱᱩᱠᱩ ᱜᱤᱧ ᱞᱟᱹᱭ ᱠᱚᱣᱟ, ᱟᱨ ᱥᱮ ᱵᱟᱝ ᱱᱩᱠᱩ ᱪᱮᱛᱟᱱ ᱛᱮ ᱠᱟᱨᱣᱟᱭ ᱦᱚᱸ ᱦᱩᱭ ᱫᱟᱲᱮᱭᱟᱜᱼᱟ, ᱫᱚ ᱵᱟᱝ ᱦᱩᱭᱩᱜᱼᱟ᱾ ᱱᱟᱦᱟᱜ ᱞᱟᱦᱟ ᱨᱤᱧ ᱞᱟᱹᱭ ᱯᱮᱭᱟ, ᱞᱟᱦᱟ ᱨᱮᱵᱚᱱ ᱵᱩᱡᱷᱟᱹᱣ ᱧᱟᱢᱟ ᱡᱮ ᱛᱷᱟᱱᱟ ᱯᱨᱚᱵᱷᱟᱨᱤ ᱪᱮᱫ ᱠᱚ ᱢᱮᱱ ᱠᱟᱜᱼᱟ, ᱵᱟᱠᱚ ᱢᱮᱱ ᱠᱟᱜᱼᱟ᱾ ᱵᱟᱱᱟᱣ ᱵᱟᱛᱟᱣ ᱛᱟᱦᱮᱱ ᱛᱟᱵᱚᱱ ᱯᱮ, ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱟᱨ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱟᱨ ᱵᱷᱤᱰᱤᱭᱳ ᱫᱚ ᱢᱩᱪᱟᱹᱫ ᱫᱷᱟᱹᱨᱤᱡ ᱚᱵᱚᱥᱥᱳᱭ ᱧᱮᱞ ᱛᱟᱵᱚᱱ ᱯᱮ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ ᱡᱮ ᱵᱷᱤᱰᱤᱭᱳ ᱨᱮ ᱪᱮᱫ ᱤᱧ ᱢᱮᱱ ᱠᱟᱜᱼᱟ ᱟᱨ ᱪᱮᱫ ᱤᱧ ᱩᱫᱩᱜ ᱠᱟᱜ ᱵᱚᱱᱟ᱾ ᱛᱚ ᱭᱟᱨ ᱜᱟᱛᱮ ᱠᱚ, ᱯᱩᱭᱞᱩ ᱨᱮ ᱡᱚᱛᱚ ᱠᱚ ᱡᱚᱦᱟᱨ᱾ ᱛᱚ ᱭᱟᱨ ᱜᱟᱛᱮ ᱠᱚ, ᱡᱮᱭᱥᱮ ᱠᱤᱧ ᱵᱟᱲᱟᱭ ᱦᱚᱪᱚᱭᱮᱫ ᱯᱮᱭᱟ ᱡᱮ ᱵᱚᱞᱮ ᱯᱟᱹᱦᱤᱞ ᱨᱮᱜᱮᱧ ᱞᱟᱹᱭᱟᱫ ᱯᱮᱭᱟ ᱡᱮ ᱵᱚᱞᱮ ᱡᱟᱦᱟᱸᱭ ᱱᱚᱝᱠᱟᱱᱟᱜ ᱵᱷᱤᱰᱤᱭᱳ ᱠᱞᱤᱯ ᱡᱮ ᱥᱩᱴ ᱠᱟᱛᱮ ᱱᱟᱦᱟᱜ ᱥᱳᱥᱟᱞ ᱢᱤᱰᱤᱭᱟ ᱨᱮᱯᱮ ᱟᱯᱞᱳᱰ ᱮᱫ ᱠᱟᱱᱟ, ᱡᱟᱦᱟᱸ ᱫᱚ ᱠᱩᱲᱤ ᱠᱚᱲᱟ ᱠᱚ ᱥᱟᱵ ᱮᱫ ᱠᱚᱣᱟ ᱟᱨ ᱥᱟᱵ ᱚᱠᱛᱚ ᱴᱟᱭᱤᱢ ᱨᱮᱱᱟᱜ ᱡᱟᱦᱟᱸ ᱫᱚ ᱵᱟᱹᱭᱥᱤ ᱴᱟᱭᱤᱢ ᱨᱮᱱᱟᱜ, ᱠᱚᱠᱷᱚᱱᱳ ᱟᱛᱳ ᱴᱚᱞᱟ ᱨᱮ ᱚᱨ ᱫᱩᱲᱩᱵ ᱠᱟᱛᱮ ᱛᱚᱞ ᱠᱟᱛᱮ ᱨᱮᱱᱟᱜ, ᱥᱮ ᱟᱭᱢᱟ ᱟᱭᱢᱟ ᱨᱚᱠᱚᱢ ᱛᱮᱱᱟᱜ ᱵᱷᱤᱰᱤᱭᱳ ᱯᱷᱩᱴᱮᱡᱽ ᱡᱟᱦᱟᱸ ᱯᱮ ᱟᱯᱞᱳᱰ ᱮᱫ ᱠᱟᱱᱟ, ᱟᱯᱮ ᱡᱟᱦᱟᱸᱭ ᱠᱩᱲᱤ ᱠᱚᱲᱟ ᱱᱚᱝᱠᱟ ᱯᱮ ᱠᱟᱹᱢᱤᱭᱮᱫ ᱠᱟᱱᱟ, ᱟᱯᱮ ᱱᱚᱣᱟ ᱜᱮ ᱪᱮᱛᱚᱱᱟᱧ ᱮᱢᱟ ᱯᱮ ᱠᱟᱱᱟ, ᱥᱮ ᱵᱟᱝ ᱱᱚᱣᱟ ᱵᱷᱤᱰᱤᱭᱳ ᱢᱟᱫᱽᱫᱷᱚᱢ ᱛᱮᱧ ᱵᱟᱲᱟᱭ ᱦᱚᱪᱚ ᱠᱟᱯᱮ ᱠᱟᱱᱟ ᱡᱮ ᱱᱤᱭᱟᱹ ᱯᱚᱨᱚᱵᱚᱨᱛᱤ ᱠᱟᱞ ᱨᱮ ᱱᱚᱝᱠᱟᱱᱟᱜ ᱫᱚ ᱟᱞᱚᱯᱮ ᱪᱮᱠᱟᱭ ᱢᱟ᱾ ᱠᱟᱨᱚᱱ ᱪᱮᱫᱟᱜ ᱥᱮ ᱱᱚᱣᱟ ᱠᱚ ᱵᱟᱨᱮᱛᱮ ᱟᱹᱰᱤ ᱢᱟᱨᱟᱝ ᱠᱟᱫᱟᱢ ᱠᱚ ᱨᱟᱠᱟᱵ ᱠᱟᱜᱼᱟ ᱯᱩᱞᱤᱥ ᱯᱨᱚᱥᱟᱥᱚᱱ᱾ ᱦᱮᱸ ᱜᱟᱛᱮ ᱠᱚ, ᱟᱹᱰᱤ ᱢᱟᱨᱟᱝ ᱠᱟᱫᱟᱢ ᱠᱚ ᱨᱟᱠᱟᱵ ᱠᱟᱜᱼᱟ ᱯᱩᱞᱤᱥ ᱯᱨᱚᱥᱟᱥᱚᱱ᱾ ᱠᱟᱨᱚᱱ ᱪᱮᱫᱟᱜ ᱤᱧ ᱢᱮᱱᱫᱟ ᱱᱚᱣᱟ ᱠᱟᱛᱷᱟ ᱫᱚ? ᱠᱟᱨᱚᱱ ᱠᱤᱪᱷᱩ ᱫᱤᱱ ᱢᱟᱲᱟᱝ ᱨᱮ ᱟᱵᱚ ᱵᱚᱱ ᱧᱮᱞ ᱞᱮᱫ ᱜᱮᱭᱟ ᱡᱮ ᱥᱳᱥᱟᱞ ᱢᱤᱰᱤᱭᱟ ᱨᱮ ᱱᱚᱜᱼᱚ ᱱᱚᱣᱟᱴᱟᱜ ᱵᱷᱤᱰᱤᱭᱳ, ᱱᱚᱜᱼᱚ ᱱᱚᱣᱟ ᱡᱟᱦᱟᱸ ᱵᱚᱱ ᱧᱮᱞ ᱧᱟᱢᱮᱫ ᱠᱟᱱᱟ, ᱱᱚᱣᱟ ᱵᱷᱤᱰᱤᱭᱳ ᱡᱮ ᱤᱧᱟᱹᱜ ᱥᱟᱭᱤᱰ ᱨᱮ ᱪᱟᱞᱟᱜ ᱠᱟᱱᱟ, ᱱᱚᱣᱟ ᱵᱷᱤᱰᱤᱭᱳ ᱠᱤᱪᱷᱩ ᱫᱤᱱ ᱢᱟᱲᱟᱝ ᱨᱮ ᱧᱮᱞ ᱞᱮᱫ ᱜᱮᱭᱟ ᱯᱮ ᱟᱯᱮ ᱦᱚᱸ ᱥᱳᱥᱟᱞ ᱢᱤᱰᱤᱭᱟ ᱨᱮ, ᱯᱷᱮᱥᱵᱩᱠ ᱨᱮ, ᱛᱟᱨᱯᱚᱨᱮ ᱤᱱᱥᱴᱟᱜᱨᱟᱢ ᱨᱮ, ᱛᱟᱨᱯᱚᱨᱮ ᱤᱭᱩᱴᱩᱵᱽ ᱨᱮ ᱛᱤᱱᱟᱹᱜ ᱠᱟᱡᱟᱠ ᱵᱷᱟᱭᱨᱟᱞ ᱞᱮᱱᱟ, ᱛᱤᱱᱟᱹᱜ ᱠᱟᱡᱟᱠ ᱵᱷᱟᱭᱨᱟᱞ ᱞᱮᱱᱟ, ᱟᱹᱰᱤ ᱠᱟᱡᱟᱠ ᱜᱮ ᱵᱷᱟᱭᱨᱟᱞ ᱞᱮᱱᱟ᱾ ᱱᱟᱦᱟᱜ ᱤᱧ ᱫᱚ ᱵᱟᱹᱧ ᱵᱮᱱᱟᱣ ᱫᱟᱲᱮ ᱠᱟᱣᱫᱟ, ᱱᱟᱦᱟᱜ ᱚᱠᱛᱚ ᱵᱟᱝ ᱠᱟᱨᱚᱱᱟᱜ ᱛᱮ ᱵᱟᱝ ᱤᱧ ᱵᱮᱱᱟᱣ ᱫᱟᱲᱮ ᱠᱟᱣᱫᱟ, ᱴᱷᱤᱠ ᱜᱮᱭᱟ᱾ ᱛᱚ ᱭᱟᱨ ᱜᱟᱛᱮ ᱠᱚ, ᱚᱱᱟᱜᱤᱧ ᱢᱮᱱᱟ ᱡᱮ ᱱᱚᱣᱟ ᱵᱷᱤᱰᱤᱭᱳ ᱡᱚᱠᱷᱚᱱ ᱠᱷᱟᱡ ᱜᱮ ᱯᱷᱮᱥᱵᱩᱠ ᱨᱮ ᱡᱟᱫᱟ ᱥᱮ ᱡᱟᱫᱟ ᱢᱟᱱᱮ ᱡᱚᱛᱚ ᱠᱷᱚᱡ ᱡᱟᱹᱥᱛᱤ ᱵᱷᱟᱭᱨᱟᱞ ᱮᱱᱟ ᱯᱷᱮᱥᱵᱩᱠ ᱨᱮ᱾ ᱦᱮᱸ ᱜᱟᱛᱮ ᱠᱚ, ᱯᱷᱮᱥᱵᱩᱠ ᱨᱮ ᱟᱹᱰᱤ ᱡᱟᱹᱥᱛᱤ ᱵᱷᱟᱭᱨᱟᱞ ᱮᱱᱟ ᱱᱚᱣᱟ ᱵᱷᱤᱰᱤᱭᱳ᱾ ᱵᱷᱟᱭᱨᱟᱞ ᱛᱟᱭᱚᱢ ᱱᱟᱦᱟᱜ ᱱᱚᱣᱟ ᱡᱟᱦᱟᱸ ᱵᱷᱤᱰᱤᱭᱳ ᱠᱟᱱᱟ, ᱯᱷᱩᱴᱮᱡᱽ ᱠᱟᱱᱟ, ᱱᱟᱦᱟᱜ ᱱᱚᱣᱟ ᱵᱷᱤᱰᱤᱭᱳ ᱫᱚ ᱩᱱᱤ ᱡᱟᱦᱟᱸᱭ ᱥᱟᱦᱮᱵᱽᱜᱚᱸᱡᱽ ᱯᱨᱚᱠᱷᱚᱸᱰ ᱨᱮ, ᱥᱟᱦᱮᱵᱽᱜᱚᱸᱡᱽ ᱡᱮᱞᱟ ᱨᱮᱱ ᱵᱳᱨᱤᱭᱳ ᱯᱨᱚᱠᱷᱚᱸᱰ ᱨᱮᱱ ᱢᱤᱫᱴᱮᱡ ᱯᱩᱞᱤᱥ ᱯᱨᱚᱵᱷᱟᱨᱤ ᱠᱟᱱᱟᱭ, ᱡᱟᱦᱟᱸᱭᱟᱜ ᱧᱩᱛᱩᱢ ᱫᱚ ᱠᱟᱱᱟ ᱚᱢᱤᱛ ᱠᱩᱢᱟᱨ ᱥᱤᱝ᱾ ᱦᱮᱸ ᱜᱟᱛᱮ ᱠᱚ, ᱩᱱᱤ ᱡᱟᱦᱟᱸᱭ ᱯᱩᱞᱤᱥ ᱯᱨᱚᱵᱷᱟᱨᱤ ᱠᱟᱱᱟᱭ, IPS ᱠᱟᱱᱟᱭ ᱱᱟᱦᱟᱜ, ᱛᱚ ᱩᱱᱤ ᱴᱷᱮᱱ ᱱᱚᱣᱟ ᱵᱷᱤᱰᱤᱭᱳ ᱥᱮᱴᱮᱨ ᱮᱱᱟ, ᱱᱟᱦᱟᱜ ᱯᱷᱮᱥᱵᱩᱠ ᱢᱟᱫᱽᱫᱷᱚᱢ ᱛᱮᱭ ᱧᱟᱢ ᱠᱮᱜᱼᱟ᱾ ᱦᱮᱸ ᱜᱟᱛᱮ ᱠᱚ, ᱱᱚᱣᱟ ᱡᱟᱦᱟᱸ ᱜᱷᱚᱴᱚᱱᱟ ᱠᱟᱱᱟ ᱡᱮ ᱱᱩᱠᱤᱱ ᱵᱟᱨᱭᱟ ᱠᱩᱲᱤ ᱠᱚᱲᱟ ᱵᱚᱱ ᱧᱮᱞ ᱠᱮᱫ ᱠᱤᱱᱟ ᱡᱮ ᱢᱟᱴ ᱦᱚᱴᱚᱜ ᱨᱮ ᱢᱟᱱᱮ ᱯᱟᱱᱟᱦᱤ, ᱪᱚᱯᱯᱚᱞ, ᱴᱚᱠᱱᱟ ᱢᱚᱠᱱᱟ ᱡᱟ ᱢᱮᱱᱟᱜᱼᱟ ᱡᱚᱛᱚ ᱢᱟᱞᱟ ᱜᱟᱛᱷᱟᱣ ᱠᱟᱛᱮ ᱠᱚ ᱦᱚᱨᱚᱜ ᱠᱟᱛᱮ ᱠᱚ ᱟᱛᱳ ᱴᱚᱞᱟ ᱨᱮᱠᱚ ᱟᱥᱮᱱᱮᱫ ᱠᱤᱱ ᱛᱟᱦᱮᱱᱟ᱾ ᱟᱯᱮ ᱯᱮ ᱧᱮᱞ ᱞᱮᱫ ᱜᱮᱭᱟ ᱱᱚᱣᱟ ᱫᱚ᱾ ᱛᱚᱵᱮ ᱜᱟᱛᱮ ᱠᱚ, ᱱᱚᱣᱟ ᱡᱤᱱᱤᱥ ᱜᱮ ᱱᱟᱦᱟᱜ ᱩᱱᱤ IPS ᱴᱷᱮᱡ, ᱯᱩᱞᱤᱥ ᱴᱷᱮᱡ, ᱯᱨᱚᱵᱷᱟᱨᱤ ᱴᱷᱮᱡ ᱪᱟᱞᱟᱣ ᱮᱱᱟ᱾ ᱴᱷᱤᱠ ᱜᱮᱭᱟ, ᱮᱵᱟᱨ ᱡᱚᱠᱷᱚᱱ ᱜᱮ ᱪᱟᱞᱟᱣ ᱮᱱᱟ, ᱪᱟᱞᱟᱣ ᱠᱟᱛᱮ ᱧᱮᱞ ᱠᱮᱫᱟ ᱯᱷᱮᱥᱵᱩᱠ ᱨᱮ ᱡᱮ ᱱᱚᱝᱠᱟ ᱱᱚᱝᱠᱟ ᱟᱹᱰᱤ ᱟᱭᱢᱟ ᱰᱷᱮᱨ ᱦᱚᱲ ᱠᱚ ᱧᱮᱞ ᱠᱟᱜᱼᱟ ᱱᱚᱣᱟ ᱵᱷᱤᱰᱤᱭᱳ, ᱟᱨ ᱠᱷᱩᱞᱟᱢ ᱠᱷᱩᱞᱟ ᱱᱚᱝᱠᱟ ᱟᱲᱟᱜ ᱫᱚ ᱵᱟᱝ ᱴᱷᱤᱠᱚᱜ ᱠᱟᱱᱟ᱾ ᱩᱱᱤ ᱢᱮᱱᱫᱟ ᱱᱚᱣᱟ ᱪᱮᱛᱟᱱ ᱨᱮ, ᱱᱚᱣᱟ ᱵᱷᱤᱰᱤᱭᱳ ᱚᱠᱚᱭ ᱟᱯᱞᱳᱰ ᱠᱟᱜᱼᱟ, ᱚᱠᱚᱭ ᱟᱲᱟᱜ ᱠᱟᱜᱼᱟ ᱯᱟᱹᱦᱤᱞ ᱨᱮ, ᱱᱟᱦᱟᱜ ᱩᱱᱤ ᱪᱮᱛᱟᱱ ᱛᱮ ᱱᱤᱛᱚᱝ ᱠᱟᱨᱵᱟᱭ ᱦᱩᱭᱩᱜᱚᱜᱼᱟ᱾ ᱦᱮᱸ ᱜᱟᱛᱮ ᱠᱚ, ᱡᱟᱦᱟᱸᱭᱟᱜ ᱧᱩᱛᱩᱢ ᱤᱧ ᱞᱟᱹᱭ ᱠᱮᱫᱟ, ᱚᱢᱤᱛ ᱠᱩᱢᱟᱨ ᱥᱤᱝ, ᱱᱟᱦᱟᱜ ᱩᱱᱤ ᱫᱚ ᱥᱟᱦᱮᱵᱽᱜᱚᱸᱡᱽ ᱡᱮᱞᱟ ᱨᱮᱱ ᱵᱳᱨᱤᱭᱳ ᱯᱨᱚᱠᱷᱚᱸᱰ ᱨᱮᱱ ᱯᱩᱞᱤᱥ ᱯᱨᱚᱵᱷᱟᱨᱤ ᱠᱟᱱᱟᱭ᱾ ᱴᱷᱤᱠ ᱜᱮᱭᱟ, ᱛᱚ ᱚᱱᱟᱛᱤᱧ ᱢᱮᱱᱟ ᱜᱟᱛᱮ ᱠᱚ, ᱡᱮ ᱱᱚᱣᱟ ᱡᱟᱦᱟᱸ ᱵᱷᱤᱰᱤᱭᱳᱧ ᱩᱫᱩᱜ ᱟᱯᱮᱭᱟ, ᱡᱮ ᱱᱚᱣᱟ ᱨᱮ ᱱᱩᱭ ᱡᱟᱦᱟᱸ ᱚᱢᱤᱛ ᱠᱩᱢᱟᱨ ᱥᱤᱝ ᱢᱤᱫ ᱵᱟᱨ ᱠᱟᱛᱷᱟ ᱱᱚᱣᱟ ᱠᱚ ᱵᱟᱨᱮᱛᱮ ᱢᱮᱱ ᱟᱠᱟᱫᱼᱟ, ᱚᱱᱟ ᱵᱷᱤᱰᱤᱭᱳ ᱧᱮᱞ ᱛᱟᱭᱚᱢ, ᱚᱱᱟ ᱵᱷᱤᱰᱤᱭᱳ ᱠᱟᱹᱴᱤᱡ ᱦᱩᱰᱤᱧ ᱢᱟᱪᱷᱟ ᱠᱞᱤᱯ ᱢᱮᱱᱟᱜᱼᱟ, ᱚᱱᱟ ᱵᱚᱱ ᱧᱮᱞ ᱢᱟᱲᱟᱝ ᱠᱟᱜ ᱞᱮᱜᱮ, ᱛᱟᱨᱯᱚᱨ ᱵᱚᱱ ᱠᱟᱛᱷᱟᱜ ᱠᱟᱱᱟ᱾ ᱠᱚᱭᱚᱜᱟ ᱱᱤᱛ ᱫᱚ ᱟᱢ ᱥᱮᱫ ᱛᱷᱚᱲᱟ᱾ चौकी थाना क्षेत्र में एक बडरो प्रखंड में एक गांव में एक लड़का लड़की को अपमानित करते हुए घुमाए जाने का मामला प्रकाश में आया है, जिसमें वीडियो भी सोशल मीडिया पे हम लोग देख रहे हैं। उसकी जांच हेतु एसडीपीओ साहेबगंज के नेतृत्व में एक टीम गठित की गई है। अविलंब हम लोग उस पे मामले को दर्ज करते हुए अब कानूनी कार्रवाई ᱛᱚ ᱭᱟᱨ ᱜᱟᱛᱮ ᱠᱚ, ᱯᱷᱟᱭᱱᱟᱞ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ ᱚᱢᱤᱛ ᱠᱩᱢᱟᱨ ᱥᱤᱝ ᱟᱜ, ᱟᱯᱮ ᱯᱮ ᱧᱮᱞ ᱠᱮᱫ ᱜᱮᱭᱟ ᱥᱮ ᱯᱮ ᱟᱸᱡᱚᱢ ᱠᱮᱫ ᱜᱮᱭᱟ ᱩᱱᱤ ᱪᱮᱫ ᱮ ᱢᱮᱱᱫᱟ ᱟᱭᱟᱜ ᱱᱤᱡᱮᱨ ᱢᱚᱪᱟ ᱛᱮᱜᱮ, ᱦᱮᱸ ᱥᱮ ᱵᱟᱝ? ᱛᱚ ᱭᱟᱨ ᱜᱟᱛᱮ ᱠᱚ, ᱚᱱᱟᱜᱤᱧ ᱢᱮᱱᱟ, ᱠᱩᱲᱤ ᱠᱚᱲᱟ ᱛᱤᱱᱟᱹᱜ ᱜᱟᱱ ᱢᱮᱱᱟᱜ ᱯᱮ ᱛᱟᱵᱚᱱᱟ ᱟᱨ ᱱᱚᱝᱠᱟᱱᱟᱜ ᱵᱷᱤᱰᱤᱭᱳ ᱛᱤᱱᱟᱹᱜ ᱜᱟᱱ ᱦᱚᱲ ᱯᱮ ᱵᱮᱱᱟᱣᱮᱫ ᱠᱟᱱᱟ, ᱱᱟᱦᱟᱜ ᱱᱚᱣᱟ ᱠᱚ ᱵᱮᱱᱟᱣ ᱫᱚ ᱵᱚᱱᱫᱚᱭ ᱛᱟᱵᱚᱱ ᱯᱮ᱾ ᱟᱨ ᱱᱚᱝᱠᱟ ᱥᱳᱥᱟᱞ ᱢᱤᱰᱤᱭᱟ ᱨᱮ ᱟᱹᱣᱲᱤ ᱥᱟᱹᱣᱲᱤ ᱟᱲᱟᱜ ᱫᱚ ᱵᱚᱱᱫᱚᱭ ᱛᱟᱵᱚᱱ ᱯᱮ, ᱠᱟᱨᱚᱱ ᱪᱮᱫᱟᱜ ᱥᱮ ᱟᱯᱮ ᱪᱮᱛᱟᱱ ᱨᱮᱦᱚᱸ ᱟᱭᱤᱱᱤ ᱠᱟᱨᱣᱟᱭ ᱦᱩᱭ ᱫᱟᱲᱮᱭᱟᱜᱼᱟ᱾ ᱴᱷᱤᱠ ᱜᱮᱭᱟ, ᱟᱭᱤᱱᱤ ᱠᱟᱨᱣᱟᱭ ᱦᱩᱭ ᱫᱟᱲᱮᱭᱟᱜᱼᱟ ᱟᱨ ᱟᱭᱢᱟ ᱟᱭᱢᱟ ᱨᱚᱠᱚᱢ ᱠᱮᱥ ᱦᱚᱸ ᱪᱟᱞᱟᱣ ᱫᱟᱲᱮᱭᱟᱜᱼᱟ ᱟᱯᱮ ᱪᱮᱛᱟᱱ ᱛᱮ᱾ ᱚᱱᱟᱛᱤᱧ ᱢᱮᱱᱫᱟ, ᱟᱯᱮ ᱱᱚᱣᱟ ᱠᱚ ᱵᱷᱤᱰᱤᱭᱳ ᱵᱮᱱᱟᱣ ᱵᱚᱱᱫᱚᱭ ᱛᱟᱵᱚᱱ ᱯᱮ ᱟᱨ ᱥᱳᱥᱟᱞ ᱢᱤᱰᱤᱭᱟ ᱨᱮ ᱱᱚᱝᱠᱟᱱᱟᱜ ᱠᱷᱟᱨᱟᱯ ᱡᱤᱱᱤᱥ ᱟᱲᱟᱜ ᱵᱚᱱᱫᱚᱭ ᱛᱟᱵᱚᱱ ᱯᱮ, ᱚᱯᱷ ᱛᱟᱵᱚᱱ ᱯᱮ᱾ ᱛᱟᱦᱚᱞᱮ ᱠᱷᱟᱱ ᱜᱮ ᱟᱵᱚ ᱥᱚᱢᱟᱡᱽ ᱡᱟᱦᱟᱸ ᱠᱟᱱᱟ ᱵᱟᱹᱭ ᱵᱟᱹᱭᱛᱮ ᱥᱩᱫᱷᱨᱟᱹᱜ ᱥᱮᱫ ᱪᱟᱞᱟᱜᱼᱟ ᱱᱟᱦᱟᱜ᱾ ᱴᱷᱤᱠ ᱜᱮᱭᱟ? ᱛᱚ ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ ᱪᱮᱫ ᱛᱟᱦᱮᱱᱟ ᱜᱟᱛᱮ ᱠᱚ, ᱤᱧ ᱚᱵᱚᱥᱥᱳᱭ ᱯᱮ ᱵᱟᱲᱟᱭ ᱦᱚᱪᱚᱧᱟ, ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱤᱧ ᱮᱢ ᱨᱩᱣᱟᱹᱲ ᱯᱮ, ᱴᱷᱤᱠ ᱜᱮᱭᱟ? ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ, ᱟᱨᱚ ᱱᱮᱠᱥᱴ ᱵᱷᱤᱰᱤᱭᱳ ᱧᱟᱯᱟᱢᱟ᱾ ᱢᱟ ᱛᱟᱦᱚᱞᱮ ᱵᱷᱤᱰᱤᱭᱳᱧ ᱪᱟᱵᱟᱭᱮᱫ ᱠᱟᱱᱟ, ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾